ᱡᱚᱦᱟᱨ, ᱟᱯᱮ ᱯᱮ ᱧᱮᱞ ᱫᱟ SNB live YouTube channel, ᱥᱟᱶᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱵᱷᱳᱴ ᱥᱩᱨ ᱟᱠᱟᱱᱟ, ᱚᱱᱟ ᱞᱮᱠᱟ ᱨᱮᱜᱮ ᱧᱮᱞᱚᱜ ᱠᱟᱱᱟ ᱳᱭᱮᱥᱴ ᱵᱮᱝᱜᱚᱞ ᱚᱱᱟ ᱥᱟᱶᱛᱮ ᱵᱤᱦᱟᱨ ᱨᱮ, ᱞᱟᱦᱟ ᱫᱚ ᱵᱤᱦᱟᱨ ᱨᱮ, ᱱᱤᱛ ᱧᱮᱞᱚᱜ ᱠᱟᱱᱟ ᱳᱭᱮᱥᱴ ᱵᱮᱝᱜᱚᱞ ᱨᱮᱦᱚᱸ SIR ᱤᱫᱤ ᱠᱟᱛᱮ ᱪᱚᱨᱪᱟ ᱨᱟᱠᱟᱵ ᱟᱠᱟᱱᱟ᱾ SIR ᱤᱫᱤ ᱠᱟᱛᱮ ᱱᱤᱛ ᱫᱚᱢᱮ ᱡᱟᱹᱥᱛᱤ ᱜᱨᱟᱣᱩᱱᱰ ᱨᱮ ᱪᱮᱫᱟᱜ, ᱚᱱᱟ ᱥᱟᱶᱛᱮ ᱱᱤᱛ ᱥᱳᱥᱟᱞ ᱢᱤᱰᱤᱭᱟ ᱨᱮ ᱡᱩᱫᱤ ᱳᱭᱮᱥᱴ ᱵᱮᱝᱜᱚᱞ ᱨᱮᱱᱟᱜ ᱱᱤᱭᱩᱡᱽ ᱪᱮᱱᱮᱞ ᱵᱚᱱ ᱧᱮᱞᱟ, ᱡᱷᱚᱛᱚ ᱱᱤᱭᱩᱡᱽ ᱪᱮᱱᱮᱞ ᱨᱮᱜᱮ, ᱡᱷᱚᱛᱚ ᱪᱮᱱᱮᱞ ᱨᱮᱜᱮ SIR ᱤᱫᱤ ᱠᱟᱛᱮ ᱠᱚ ᱜᱟᱞᱢᱟᱨᱟᱜ ᱠᱟᱱᱟ᱾ ᱛᱮᱦᱮᱧ ᱵᱚᱱ ᱠᱟᱛᱷᱟᱜᱼᱟ ᱱᱚᱣᱟ SIR ᱪᱮᱫ ᱠᱟᱱᱟ, ᱚᱱᱟ ᱥᱟᱶᱛᱮ ᱱᱚᱣᱟ SIR ᱟᱹᱫᱤᱵᱟᱹᱥᱤ ᱠᱚ ᱞᱟᱹᱜᱤᱫ ᱛᱮ ᱥᱮ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚᱣᱟ ᱱᱤᱛ, ᱱᱩᱠᱩ ᱞᱟᱹᱜᱤᱫ ᱛᱮ ᱛᱤᱱᱟᱹᱜ ᱵᱮᱥᱟ ᱟᱨ ᱛᱤᱱᱟᱹᱜ ᱵᱟᱹᱲᱤᱡᱼᱟ ᱠᱟᱛᱷᱟᱜ ᱟᱵᱚᱱ᱾ ᱪᱮᱫᱟᱜ ᱥᱮ ᱥᱟᱱᱛᱟᱲ ᱠᱚᱣᱟᱜ ᱡᱟᱦᱟᱸ ᱰᱚᱠᱩᱢᱮᱱᱴᱥ, ᱚᱱᱟ ᱡᱷᱚᱛᱚ ᱨᱚᱠᱚᱢᱟᱜ ᱰᱚᱠᱩᱢᱮᱱᱴᱥ ᱴᱷᱤᱠ ᱴᱷᱟᱠ ᱵᱟᱹᱪᱩᱜ ᱟᱠᱟᱫᱟ᱾ SIR ᱨᱮ ᱰᱚᱠᱩᱢᱮᱱᱴᱥ ᱠᱚ ᱠᱚᱠᱚᱭ ᱠᱟᱱᱟ, ᱵᱳᱭᱫᱷᱚ ᱵᱷᱳᱴᱟᱨ ᱥᱮ ᱚᱵᱳᱭᱫᱷᱚ ᱵᱷᱳᱴᱟᱨ, ᱠᱟᱛᱷᱟᱜ ᱟᱵᱚᱱ ᱱᱚᱣᱟ ᱠᱚ ᱤᱫᱤ ᱠᱟᱛᱮ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱩᱲᱤᱥᱥᱟ ᱠᱷᱚᱱᱟᱜ ᱵᱷᱚᱵᱮᱱᱫᱨᱚ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, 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 ᱡᱚᱦᱟᱨ᱾ ᱟᱹᱰᱤ ᱥᱮᱫᱟᱭ ᱠᱷᱚᱱᱟᱜ ᱧᱟᱯᱟᱢ ᱵᱟᱝ ᱦᱩᱭ ᱟᱠᱟᱱᱟ ᱫᱤᱥᱚᱢ ᱦᱚᱲ ᱯᱮᱲᱟ ᱥᱟᱞᱟᱜ᱾ ᱛᱮᱦᱮᱧ ᱛᱟᱠ ᱧᱟᱢ ᱮᱱᱟ, ᱛᱮᱦᱮᱧ ᱧᱟᱯᱟᱢ ᱦᱩᱭᱩᱜᱼᱟ᱾ ᱢᱟ, ᱠᱷᱚᱵᱚᱨ ᱠᱚ᱾ ᱮᱠᱟᱞ, ᱵᱷᱚᱵᱮᱱᱫᱨᱚ ᱜᱚᱝᱠᱮ, ᱱᱮ ᱜᱷᱟᱹᱲᱤ ᱡᱟᱦᱟᱸ ᱞᱮᱠᱟ ᱟᱵᱚ ᱥᱳᱥᱟᱞ ᱢᱤᱰᱤᱭᱟ ᱠᱚᱨᱮ ᱵᱚᱱ ᱧᱮᱞᱟ, SIR ᱤᱫᱤ ᱠᱟᱛᱮ ᱫᱚᱢᱮ ᱡᱟᱹᱥᱛᱤ ᱜᱟᱞᱢᱟᱨᱟᱣ ᱜᱟᱞᱚᱪ ᱪᱟᱞᱟᱜ ᱠᱟᱱᱟ᱾ ᱮᱛᱚᱦᱚᱵ ᱨᱮ ᱵᱟᱲᱟᱭ ᱨᱮᱭᱟᱜ ᱤᱧ ᱨᱤᱠᱟᱹᱭᱟ, ᱫᱤᱥᱚᱢ ᱦᱚᱲ ᱡᱩᱫᱤᱢ ᱞᱟᱹᱭ ᱟᱠᱚᱣᱟ, ᱱᱚᱣᱟ SIR ᱪᱮᱫ ᱠᱟᱱᱟ? ᱦᱚᱸ, ᱛᱮᱦᱮᱧ ᱱᱚᱣᱟ SNB live ᱨᱮ ᱡᱚᱛᱚ ᱥᱟᱱᱟᱢ ᱥᱟᱵᱥᱠᱨᱟᱭᱵᱟᱨ ᱠᱚ, ᱫᱤᱥᱚᱢ ᱯᱮᱲᱟ ᱠᱚ, ᱡᱚᱛᱚ ᱠᱚᱜᱮ ᱱᱟᱦᱟᱜ ᱟᱛᱟᱝ ᱫᱟᱨᱟᱢ ᱡᱚᱦᱟᱨ᱾ ᱟᱨ ᱛᱮᱦᱮᱧ ᱱᱚᱣᱟ ᱡᱟᱦᱟᱸ SIR ᱵᱚᱱ ᱜᱟᱯᱟᱞ ᱢᱟᱨᱟᱜ ᱠᱟᱱᱟ, ᱱᱚᱣᱟ SIR ᱫᱚ ᱱᱟᱦᱟᱜ, ᱱᱚᱣᱟ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱯᱮᱥᱟᱞ ᱤᱱᱴᱮᱱᱥᱤᱵᱷ ᱨᱤᱵᱷᱤᱡᱚᱱ᱾ ᱱᱚᱣᱟ ᱟᱫᱷᱟᱨ ᱛᱮ ᱱᱟᱦᱟᱜ ᱛᱮᱦᱮᱧ ᱚᱠᱚᱭ ᱫᱚᱭ ᱚᱥᱞᱤ ᱵᱷᱳᱴᱚᱨ ᱠᱟᱱᱟᱭ, ᱚᱠᱚᱭ ᱫᱚᱭ ᱱᱚᱠᱞᱤ ᱵᱷᱳᱴᱚᱨ ᱠᱟᱱᱟᱭ, ᱩᱱᱠᱩ ᱱᱟᱦᱟᱜ ᱡᱚᱛᱚ ᱠᱚ ᱧᱮᱞ ᱠᱚᱣᱟ ᱱᱟᱦᱟᱜ᱾ ᱟᱨ ᱧᱮᱞ ᱠᱟᱛᱮ ᱱᱟᱦᱟᱜ ᱟᱠᱚ ᱱᱚᱣᱟ ᱯᱨᱚᱢᱟᱬ ᱥᱟᱱᱟᱭᱮᱫ ᱠᱚᱣᱟ ᱡᱮ ᱡᱟᱦᱟᱸᱭ ᱦᱚᱲ ᱜᱮᱠᱚ ᱵᱷᱳᱴ, ᱱᱤᱨᱲᱟᱹ ᱦᱚᱲ ᱜᱮᱠᱚ ᱵᱷᱳᱴ ᱢᱟ, ᱵᱳᱭᱫᱷᱚ ᱦᱚᱲ ᱠᱚ ᱦᱩᱭ ᱠᱚᱜ ᱫᱚᱨᱠᱟᱨ, ᱥᱤᱴᱤᱡᱮᱱ ᱠᱚᱣᱟᱜ ᱠᱟᱱᱟ ᱱᱟᱦᱟᱜ, ᱱᱟᱜᱚᱨᱤᱠ᱾ ᱦᱮᱸ᱾ ᱡᱟᱦᱟᱸᱭ ᱦᱚᱲ ᱱᱚᱣᱟ ᱫᱤᱥᱚᱢ ᱨᱮᱠᱚ ᱱᱟᱜᱚᱨᱤᱠ ᱠᱟᱱᱟ, ᱩᱱᱠᱩ ᱞᱟᱹᱜᱤᱫ ᱱᱟᱦᱟᱜ ᱱᱚᱣᱟ ᱵᱮᱵᱚᱥᱛᱷᱟ ᱠᱟᱱᱟ᱾ ᱪᱤᱠᱟᱹᱛᱮ ᱱᱟᱦᱟᱜ ᱛᱮᱦᱮᱧ ᱟᱵᱚ ᱵᱚ ᱪᱟᱨᱪᱟᱭᱟ ᱱᱚᱣᱟ ᱠᱟᱛᱷᱟ? ᱱᱚᱣᱟ ᱫᱤᱥᱚᱢ ᱨᱮ ᱟᱹᱰᱤ ᱞᱮᱠᱟᱱ ᱦᱚᱲ ᱢᱮᱱᱟᱜ ᱠᱚᱣᱟ᱾ ᱟᱫᱚᱢ ᱠᱚᱫᱚ ᱢᱮᱱᱟᱜ ᱠᱚᱣᱟ, ᱱᱟᱜᱚᱨᱤᱠ ᱦᱚᱸ ᱢᱮᱱᱟᱜ ᱠᱚᱣᱟ, ᱟᱫᱚᱢ ᱠᱚᱫᱚ ᱢᱩᱲ ᱦᱚᱲ ᱦᱚᱸ ᱢᱮᱱᱟᱜ ᱠᱚᱣᱟ, ᱟᱨ ᱟᱫᱚᱢ ᱠᱚᱫᱚ ᱢᱩᱲ ᱦᱚᱲ ᱦᱚᱸᱠᱚ ᱵᱟᱝ ᱠᱟᱱᱟ ᱟᱨ ᱱᱟᱜᱚᱨᱤᱠ ᱦᱚᱸᱠᱚ ᱵᱟᱝ ᱠᱟᱱᱟ᱾ ᱚᱱᱠᱟᱱ ᱠᱚᱦᱚᱸ ᱠᱚ ᱥᱚᱲᱚ ᱵᱚᱞᱚ ᱠᱟᱛᱮ ᱟᱠᱚ ᱱᱚᱰᱮ ᱟᱫᱷᱟᱨ ᱠᱟᱨᱰ ᱠᱚ, ᱵᱷᱳᱴᱟᱨ ᱠᱟᱨᱰ ᱠᱚᱠᱚ ᱵᱮᱱᱟᱣ ᱟᱠᱟᱱ ᱛᱮᱠᱚ ᱵᱟᱥᱟ ᱰᱮᱨᱟ ᱟᱠᱟᱱᱟ᱾ ᱟᱫᱚ ᱱᱚᱝᱠᱟᱱᱟᱜ ᱞᱮᱠᱟᱱᱟᱜ ᱠᱚᱜᱮ ᱱᱟᱜ ᱛᱮᱦᱮᱧ ᱱᱩᱭ ᱡᱟᱦᱟᱸᱭ ᱵᱷᱟᱨᱚᱛ ᱥᱚᱨᱠᱟᱨ ᱨᱮᱱᱟᱜ ᱤᱞᱮᱠᱥᱚᱱ ᱠᱚᱢᱤᱥᱚᱱ ᱟᱡᱟᱜ ᱯᱟᱣᱟᱨ ᱤᱭᱩᱴᱤᱞᱟᱭᱤᱡᱽ ᱠᱟᱛᱮ ᱱᱚᱣᱟ ᱯᱟᱣᱟᱨ ᱨᱮᱱᱟᱜ ᱟᱫᱷᱟᱨ ᱛᱮᱜᱮ ᱟᱡ ᱱᱟᱦᱟᱜ ᱱᱩᱠᱩ ᱟᱥᱞᱤ ᱵᱷᱳᱴᱚᱨ ᱟᱨ ᱱᱚᱠᱞᱤ ᱵᱷᱳᱴᱚᱨ ᱠᱚᱭ ᱠᱷᱟᱹᱲᱤ ᱚᱰᱚᱠ ᱠᱚᱣᱟ᱾ ᱟᱫᱚ ᱱᱚᱣᱟ ᱫᱚ ᱴᱳᱴᱟᱞ ᱠᱚᱱᱥᱴᱤᱴᱤᱭᱩᱥᱚᱱᱟᱞ ᱠᱟᱱᱟ ᱱᱟᱦᱟᱜ᱾ ᱱᱚᱣᱟ ᱫᱚ ᱵᱷᱟᱨᱚᱛ ᱨᱮᱭᱟᱜ ᱠᱚᱱᱥᱴᱤᱴᱤᱭᱩᱥᱚᱱ ᱨᱮ ᱥᱤᱴᱤᱡᱮᱱ ᱠᱚ ᱞᱟᱹᱜᱤᱫ ᱡᱟᱦᱟᱸᱭ ᱚᱞ ᱟᱠᱟᱜᱼᱟ, ᱱᱟᱜᱚᱨᱤᱠ ᱠᱚ ᱞᱟᱹᱜᱤᱫ ᱮ ᱚᱞ ᱟᱠᱟᱜᱼᱟ, ᱚᱱᱟ ᱟᱫᱷᱟᱨ ᱛᱮᱜᱮ ᱱᱟᱦᱟᱜ ᱱᱚᱣᱟ ᱫᱚ ᱦᱩᱭᱩᱜ ᱠᱟᱱᱟ᱾ ᱥᱚᱝᱵᱤᱫᱷᱟᱱ ᱨᱮᱱᱟᱜ ᱟᱯᱮ ᱧᱮᱞ ᱯᱮ, ᱡᱟᱦᱟᱸᱭ ᱠᱚᱜᱮ ᱱᱟᱦᱟᱜ ᱵᱚᱱ ᱟᱸᱡᱚᱢᱟ, ᱟᱨᱴᱤᱠᱟᱞ 326 ᱱᱟᱦᱟᱜ ᱯᱟᱲᱦᱟᱣ ᱯᱮ᱾ ᱟᱨᱴᱤᱠᱟᱞ 326 ᱨᱮ ᱢᱮᱱᱮᱜᱼᱟᱭ, ᱯᱟᱪᱷᱮ ᱟᱢᱟᱜ ᱚᱲᱟᱜ ᱫᱩᱣᱟᱹᱨᱮᱢ ᱦᱚᱨᱟᱣ ᱟᱠᱟᱜᱼᱟ, ᱯᱟᱪᱷᱮᱢ ᱯᱟᱜᱽᱞᱟ ᱜᱮᱭᱟ, ᱯᱟᱪᱷᱮᱢ ᱯᱷᱨᱚᱰ ᱜᱮᱭᱟ, ᱯᱟᱪᱷᱮᱢ ᱚᱯᱚᱨᱟᱫᱷᱤ ᱜᱮᱭᱟ, ᱯᱟᱪᱷᱮᱢ ᱥᱚᱲᱚ ᱵᱚᱞᱚ ᱟᱠᱟᱱᱟ᱾ ᱛᱚ ᱱᱚᱜᱼᱚ ᱱᱚᱝᱠᱟᱱᱟᱜ ᱠᱟᱛᱷᱟ ᱠᱚ ᱱᱟᱜ ᱟᱨᱴᱤᱠᱟᱞ 326 ᱨᱮ ᱟᱡ ᱮ ᱚᱞ ᱟᱠᱟᱜᱼᱟ᱾ ᱟᱨ ᱥᱤᱴᱤᱡᱮᱱ ᱠᱚ ᱟᱡ ᱱᱤᱨᱲᱟᱹ ᱥᱟᱺᱦᱤᱡ ᱜᱮ ᱫᱚᱦᱚ ᱠᱚᱣᱟᱭ ᱢᱮᱱᱛᱮ ᱡᱟᱦᱟᱸᱭ ᱚᱞ ᱠᱮᱜᱼᱟ, ᱚᱱᱟ ᱡᱤᱱᱤᱥ ᱜᱮ ᱱᱟᱦᱟᱜ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱛᱚᱞᱮᱱ ᱠᱷᱚᱱᱟᱜ ᱛᱮᱦᱮᱧ ᱫᱷᱟᱹᱨᱤᱡᱟᱜ ᱠᱟᱛᱷᱟ ᱞᱮᱠᱟᱛᱮ ᱟᱡ ᱱᱟᱦᱟᱜ ᱥᱤᱴᱤᱡᱮᱱ ᱠᱚᱭ ᱱᱤᱨᱲᱟᱹ ᱨᱩᱣᱟᱹᱲ ᱠᱚᱣᱟ ᱢᱮᱱᱛᱮ ᱟᱨᱦᱚᱸᱭ ᱢᱚᱱᱮ ᱟᱠᱟᱜᱼᱟ᱾ ᱟᱫᱚ ᱚᱱᱟ ᱱᱤᱨᱲᱟᱹ ᱨᱩᱣᱟᱹᱲ ᱨᱮᱜᱮ ᱱᱟᱦᱟᱜ ᱡᱟᱦᱟᱸᱭ ᱠᱚᱵᱚᱱ ᱥᱤᱴᱤᱡᱮᱱ ᱠᱟᱱᱟ, ᱩᱱᱠᱩ ᱫᱚ ᱡᱚᱛᱚ ᱵᱚᱱ ᱥᱟᱢᱱᱟᱜᱼᱟ ᱱᱟᱦᱟᱜ᱾ ᱟᱨ ᱡᱟᱦᱟᱸᱭ ᱦᱚᱲ ᱥᱤᱴᱤᱡᱮᱱ ᱠᱚ ᱵᱟᱝ ᱠᱟᱱᱟ, ᱩᱱᱠᱩ ᱫᱚ ᱱᱟᱦᱟᱜ ᱵᱟᱠᱚ ᱥᱟᱢᱱᱟᱜᱼᱟ᱾ ᱪᱤᱠᱟᱹᱛᱮ ᱴᱳᱴᱟᱞ ᱱᱚᱣᱟ ᱫᱚ ᱥᱤᱴᱤᱡᱮᱱ ᱠᱚᱣᱟᱜ ᱵᱮᱵᱚᱥᱛᱷᱟ ᱪᱮᱛᱟᱱ ᱨᱮᱭᱟᱜ ᱠᱟᱛᱷᱟ ᱜᱮ ᱱᱟᱦᱟᱜ ᱱᱚᱰᱮ ᱫᱚ ᱱᱟᱦᱟᱜ ᱮ ᱥᱟᱵ ᱨᱟᱠᱟᱵ ᱟᱠᱟᱫᱼᱟ᱾ ᱚᱱ ᱚᱱᱟ ᱜᱮ ᱱᱟᱦᱟᱜ ᱛᱮᱦᱮᱧ ᱟᱯᱮ ᱵᱤᱦᱟᱨ ᱪᱮ ᱳᱭᱮᱥᱴ ᱵᱮᱝᱜᱚᱞ ᱠᱟᱛᱷᱟ ᱫᱚ ᱱᱟᱦᱟᱜ ᱵᱟᱝ ᱠᱟᱱᱟ᱾ ᱱᱚᱣᱟ ᱫᱚ ᱱᱟᱦᱟᱜ ᱳᱰᱤᱥᱟ ᱨᱮᱦᱚᱸ ᱱᱟᱦᱟᱜ ᱪᱟᱹᱞᱩ ᱟᱠᱟᱱᱟ᱾ ᱟᱨ ᱥᱟᱶᱛᱮ ᱚᱞ ᱤᱱᱰᱤᱭᱟ ᱨᱮᱜᱮ ᱱᱟᱦᱟᱜ ᱱᱚᱣᱟ ᱫᱚ ᱦᱩᱭᱩᱜᱼᱟ᱾ ᱪᱤᱠᱟᱹᱛᱮ ᱚᱞ ᱤᱱᱰᱤᱭᱟ ᱨᱮᱜᱮ ᱱᱟᱦᱟᱜ ᱵᱷᱳᱴᱟᱨᱥ ᱢᱟ ᱢᱮᱱᱟᱜ ᱠᱚᱣᱟ, ᱡᱟᱦᱟᱸᱭ ᱜᱮ ᱱᱟᱦᱟᱜ ᱵᱷᱟᱨᱚᱛ ᱨᱮ ᱢᱮᱱᱟᱜ ᱠᱚᱣᱟ, ᱱᱟᱜᱚᱨᱤᱠ ᱢᱮᱱᱟᱜ ᱠᱚᱣᱟ, ᱩᱱᱠᱩ ᱱᱟᱜᱚᱨᱤᱠ ᱠᱚ ᱟᱡ ᱱᱤᱨᱲᱟᱹ ᱠᱚᱣᱟᱭ ᱢᱮᱱᱛᱮ ᱢᱮᱱᱮᱜᱼᱟᱭ, ᱚᱱᱟ ᱠᱷᱟᱹᱛᱤᱨ ᱜᱮ ᱱᱟᱦᱟᱜ SIR ᱫᱚᱭ ᱞᱟᱹᱜᱩ ᱟᱠᱟᱜᱼᱟ᱾ ᱟᱡᱟᱜ ᱢᱮᱱ ᱞᱮᱠᱟ ᱛᱮᱫᱚ ᱱᱟᱦᱟᱜ ᱯᱟᱪᱷᱮ ᱟᱢ ᱱᱚᱣᱟ ᱚᱲᱟᱜ ᱟᱹᱛᱩ ᱫᱤᱥᱚᱢ ᱨᱮ, ᱱᱚᱣᱟ ᱫᱤᱥᱚᱢ ᱨᱮ ᱡᱟᱦᱟᱸ ᱜᱮᱢ ᱵᱟᱥᱟ ᱟᱠᱟᱱ, ᱯᱟᱪᱷᱮᱢ ᱵᱳᱭᱫᱷᱚ ᱵᱟᱹᱱᱩᱜ ᱢᱮᱭᱟ, ᱯᱟᱪᱷᱮ ᱞᱤᱜᱟᱞᱤ ᱵᱟᱹᱱᱩᱜ ᱢᱮᱭᱟ, ᱯᱟᱪᱷᱮᱢ ᱤᱞᱤᱜᱟᱞ ᱜᱮᱭᱟ, ᱚᱱᱟ ᱠᱷᱟᱹᱛᱤᱨ ᱛᱮ ᱱᱟᱦᱟᱜ ᱟᱫᱚ ᱱᱚᱣᱟ ᱡᱟᱦᱟᱱᱟᱜ ᱡᱤᱱᱤᱥ ᱟᱢ ᱚᱱᱟ ᱱᱤᱨᱲᱟᱹ ᱦᱟᱢ ᱢᱮᱱᱛᱮ ᱟᱢ ᱯᱨᱩᱯᱷ ᱮᱢ ᱦᱩᱭᱟᱢᱟ᱾ ᱚᱱᱟ ᱞᱮᱠᱟ ᱦᱤᱥᱟᱹᱵ ᱛᱮ ᱟᱵᱚ ᱡᱚᱛᱚ ᱱᱚᱣᱟ SIR ᱨᱮ ᱥᱟᱢᱱᱟᱜ ᱛᱮ ᱦᱩᱭᱟᱵᱚᱱᱟ᱾ ᱟᱨ SIR ᱨᱮᱵᱚᱱ ᱥᱟᱢᱱᱟᱜ ᱠᱷᱟᱱ ᱠᱤᱪᱷᱤ ᱜᱟᱱ ᱫᱚ ᱱᱟᱦᱟᱜ ᱟᱵᱚ ᱰᱚᱠᱩᱢᱮᱱᱴ ᱦᱚᱸ ᱮᱢ ᱦᱩᱭᱟᱵᱚᱱᱟ, ᱠᱤᱪᱷᱤ ᱜᱟᱱ ᱯᱨᱚᱢᱟᱬ ᱮᱢ ᱦᱩᱭᱟᱵᱚᱱᱟ, ᱡᱟᱦᱟᱸ ᱪᱮ ᱛᱚᱵᱮ ᱮᱱᱟᱝ ᱟᱠᱚ ᱠᱚ ᱥᱟᱵ ᱵᱚᱱᱟ, ᱱᱚᱣᱟ ᱫᱤᱥᱚᱢ ᱨᱮᱱ ᱵᱚᱱ ᱱᱟᱜᱚᱨᱤᱠ ᱠᱟᱱᱟ ᱪᱮ ᱵᱚᱱ ᱵᱟᱝ ᱠᱟᱱᱟ ᱵᱚᱱ᱾ ᱫᱮᱵᱟᱥᱤᱥ᱾ ᱮᱠᱟᱞ, ᱵᱷᱚᱵᱮᱱᱫᱚᱨ ᱜᱚᱝᱠᱮ, ᱱᱚᱣᱟ ᱡᱟᱦᱟᱸ ᱞᱮᱠᱟ SIR ᱨᱮ ᱳᱭᱮᱥᱴ ᱵᱮᱝᱜᱚᱞ ᱡᱟᱦᱟᱸ ᱞᱮᱠᱟᱭ ᱞᱟᱹᱞᱟᱹᱭ ᱠᱟᱱᱟ, ᱳᱭᱮᱥᱴ ᱵᱮᱝᱜᱚᱞ ᱡᱟᱦᱟᱸ SIR ᱦᱩᱭᱩᱜᱼᱟ, ᱚᱱᱟ ᱨᱮᱠᱚ ᱞᱟᱹᱞᱟᱹᱭ ᱠᱟᱱᱟ, ᱡᱟᱦᱟᱸᱭ ᱠᱚᱣᱟᱜ ᱞᱟᱦᱟ ᱠᱷᱚᱱᱟᱜ ᱵᱷᱳᱴ ᱠᱚ ᱮᱢ ᱟᱹᱜᱩ ᱟᱠᱟᱫᱟ, ᱩᱱᱠᱩ ᱠᱚᱣᱟᱜ ᱧᱩᱛᱩᱢ ᱢᱮᱱᱟᱜ ᱟᱠᱟᱫᱟ ᱵᱷᱳᱴ ᱨᱮ, ᱮᱱᱛᱮ ᱠᱷᱟᱱ ᱩᱱᱠᱩ ᱠᱚ ᱞᱟᱹᱜᱤᱫ ᱫᱚ ᱴᱷᱤᱠᱟᱹᱱ ᱜᱮᱭᱟ᱾ ᱢᱮᱱᱠᱷᱟᱱ ᱡᱟᱦᱟᱸᱭ ᱠᱚᱣᱟᱜ ᱵᱷᱳᱴᱟᱨ ᱞᱤᱥᱴ ᱨᱮ ᱧᱩᱛᱩᱢ ᱵᱟᱹᱪᱩᱜ ᱟᱠᱟᱫ ᱛᱟᱠᱚᱣᱟ, ᱱᱟᱣᱟ ᱠᱟᱨᱛᱮ ᱮᱰ ᱦᱩᱭᱩᱜᱼᱟ, ᱥᱮ ᱟᱡ ᱵᱟᱵᱟᱣᱟᱜ ᱧᱩᱛᱩᱢ ᱵᱟᱹᱪᱩᱜ ᱟᱠᱟᱫᱟ, ᱚᱱᱠᱟᱱ ᱦᱚᱲ ᱠᱚᱣᱟᱜ ᱞᱟᱹᱜᱤᱫ ᱛᱮᱜᱮ ᱱᱚᱣᱟ SIR ᱠᱟᱱᱟ᱾ ᱱᱚᱣᱟ ᱪᱮᱛᱟᱱ ᱨᱮ ᱪᱮᱫ? ᱵᱟᱝᱟ, ᱠᱟᱛᱷᱟ ᱫᱚ ᱱᱟᱦᱟᱜ ᱚᱱᱟ ᱠᱟᱱ ᱜᱮᱭᱟ᱾ ᱛᱮᱦᱮᱧ ᱡᱟᱦᱟᱸᱭ ᱱᱟᱣᱟ ᱵᱷᱳᱴᱚᱨ ᱮ ᱞᱮᱠᱷᱟᱜᱼᱟ, ᱢᱮᱱᱠᱷᱟᱱ ᱩᱱᱤ ᱦᱚᱸ ᱚᱠᱚᱭ ᱵᱷᱳᱴᱚᱨᱤᱡ ᱦᱚᱯᱚᱱ ᱮᱨᱟ ᱠᱟᱱ ᱪᱚᱭ, ᱵᱟᱠᱷᱟᱱ ᱦᱚᱯᱚᱱ ᱠᱟᱱ ᱜᱮᱪᱚᱝ᱾ ᱮᱱᱠᱷᱟᱱ ᱚᱱᱟ ᱟᱫᱷᱟᱨ ᱛᱮ ᱱᱟᱦᱟᱜ ᱡᱩᱫᱤ ᱟᱡ ᱱᱟᱣᱟ ᱵᱷᱳᱴᱚᱨ ᱥᱮ ᱵᱮᱱᱟᱣᱜᱼᱟ, ᱮᱱᱠᱷᱟᱱ ᱚᱠᱚᱭᱟᱜ ᱯᱨᱚᱢᱟᱬᱮ ᱠᱷᱚᱡᱚᱜ ᱠᱟᱱᱟ? ᱢᱟᱲᱟᱝ ᱡᱟᱦᱟᱸᱭ ᱵᱷᱳᱴᱚᱨ ᱮ ᱛᱟᱦᱮᱸ ᱠᱟᱱᱟ, ᱩᱱᱤᱭᱟᱜ ᱯᱨᱚᱢᱟᱬᱮ ᱠᱷᱚᱡᱚᱜ ᱠᱟᱱᱟ᱾ ᱮᱱᱠᱷᱟᱱ ᱤᱱᱰᱟᱭᱨᱮᱠᱴᱞᱤ ᱚᱠᱚᱭᱮ ᱠᱚᱭ ᱠᱮᱫᱮᱭᱟ? ᱢᱟᱲᱟᱝᱤᱡ ᱵᱷᱳᱴᱚᱨ᱾ ᱡᱮ ᱟᱢ ᱱᱚᱣᱟ ᱫᱤᱥᱚᱢ ᱨᱮ ᱡᱟᱦᱟᱸᱭ ᱵᱷᱳᱴᱚᱨᱮ ᱛᱟᱦᱮᱸ ᱠᱟᱱᱟ, ᱩᱱᱤ ᱱᱤᱨᱲᱟᱹ ᱪᱮ ᱵᱟᱭ ᱱᱤᱨᱲᱟᱹ, ᱢᱮᱱᱟᱭᱟ ᱪᱮ ᱵᱟᱹᱱᱩᱜ ᱮᱭᱟ, ᱥᱟᱹᱨᱤ ᱜᱮᱭᱟᱭ ᱪᱮ ᱵᱟᱝᱟ, ᱚᱱᱟ ᱜᱮᱛᱚᱭ ᱯᱚᱨᱤᱠᱠᱷᱟᱭᱮᱜᱼᱟ᱾ ᱪᱤᱠᱟᱹᱛᱮ ᱡᱟᱦᱟᱸᱭ ᱦᱚᱲ ᱱᱟᱜ ᱱᱚᱰᱮ ᱱᱟᱣᱟᱭ ᱵᱷᱳᱴᱚᱨᱚᱜᱼᱟ, ᱛᱚ ᱚᱠᱚᱭ ᱵᱷᱳᱴᱚᱨᱤᱡ ᱦᱚᱯᱚᱱ ᱮᱨᱟ ᱠᱟᱱᱟ ᱪᱮ ᱵᱟᱝ ᱠᱟᱱᱟ? ᱚᱠᱚᱭ ᱵᱷᱳᱴᱚᱨᱤᱡ ᱦᱚᱯᱚᱱ ᱠᱟᱱ ᱜᱮᱪᱚᱭ᱾ ᱵᱷᱚᱵᱮᱱᱫᱨᱚ ᱜᱚᱝᱠᱮ, ᱩᱱᱤᱭᱟᱜ ᱢᱟ ᱞᱟᱦᱟ ᱠᱷᱚᱱᱟᱜ ᱵᱷᱳᱴ ᱮ ᱮᱢ ᱟᱹᱜᱩ ᱠᱟᱫᱟᱭ, ᱵᱷᱳᱴᱟᱨ ᱞᱤᱥᱴ ᱨᱮ ᱧᱩᱛᱩᱢ ᱛᱟᱭ ᱢᱮᱱᱟᱜ ᱟᱠᱟᱫᱟ, ᱮᱱᱠᱷᱟᱱ ᱩᱱᱤ ᱞᱟᱹᱜᱤᱫ ᱛᱚ SIR ᱵᱟᱭ ᱠᱚᱨᱟᱣᱟᱭ ᱞᱟᱹᱭ ᱫᱟᱭ᱾ ᱛᱚ ᱱᱚᱣᱟ ᱠᱟᱛᱷᱟ ᱱᱟᱜ ᱮ ᱢᱮᱱᱮᱜᱼᱟ, ᱡᱤᱱᱤᱥᱴᱟ ᱡᱟᱦᱟᱸᱭ ᱦᱚᱲᱮ ᱵᱷᱳᱴ ᱟᱹᱜᱩ ᱟᱠᱟᱜᱼᱟ, ᱩᱱᱤ ᱵᱷᱳᱴ ᱨᱤᱱ ᱦᱚᱯᱚᱱ ᱜᱮᱛᱚ ᱱᱟᱜ ᱠᱚ ᱟᱨᱦᱚᱸ ᱠᱚ ᱵᱚᱞᱚᱱ ᱠᱟᱱᱟ ᱪᱮ? ᱦᱮᱸ᱾ ᱮᱱᱠᱷᱟᱱ ᱱᱚᱣᱟ ᱞᱟᱦᱟᱨᱮ ᱟᱢ ᱡᱟᱦᱟᱸᱢ ᱵᱷᱳᱴ ᱞᱮᱜᱼᱟ, ᱞᱤᱜᱟᱞᱤ ᱪᱮ ᱤᱞᱤᱜᱟᱞᱤ ᱠᱟᱱᱟᱢ, ᱚᱱᱟ ᱜᱮᱛᱚᱭ ᱯᱚᱨᱤᱠᱠᱷᱟᱭᱮᱜᱼᱟ ᱪᱮ? ᱟᱫᱚ ᱠᱟᱛᱷᱟ ᱫᱚ ᱱᱟᱜ ᱪᱷᱟᱸᱫᱟ ᱜᱮᱭᱟ᱾ ᱱᱩᱠᱩ ᱱᱟᱣᱟᱱ ᱠᱚ ᱵᱚᱞᱚ ᱞᱟᱹᱜᱤᱫ ᱛᱮ ᱢᱟᱨᱮᱱ ᱠᱚᱣᱟᱜ ᱠᱷᱟᱹᱲᱤ ᱢᱟᱹᱴᱤ ᱫᱚᱨᱠᱟᱨᱟ ᱪᱮ? ᱱᱟᱣᱟᱱ ᱠᱚ ᱵᱚᱞᱚᱱ ᱞᱟᱹᱜᱤᱫ ᱢᱟᱨᱮᱱ ᱠᱚ ᱴᱷᱮᱱ ᱠᱷᱚᱱᱟᱜ ᱦᱚᱨᱟᱭ ᱧᱟᱢ ᱠᱟᱱᱟ᱾ ᱮᱱᱠᱷᱟᱱ ᱚᱠᱚᱭ SIR ᱨᱮ ᱥᱟᱢᱱᱟᱜ ᱠᱟᱱᱟᱭ, ᱱᱟᱣᱟᱱᱤᱡ ᱪᱮ ᱢᱟᱨᱮᱱᱤᱡ? ᱢᱟᱨᱮᱱᱤᱡ ᱜᱮ᱾ ᱟᱡ ᱢᱟᱨᱮᱱᱤᱡ ᱦᱚᱲᱮ ᱯᱨᱩᱵᱷᱟ, ᱛᱚᱵᱮ ᱮᱱᱟᱝ ᱥᱮ ᱱᱟᱜ ᱱᱟᱣᱟᱱᱤᱡ ᱦᱚᱲᱮ ᱵᱚᱞᱚᱱᱟ᱾ ᱮᱱᱠᱷᱟᱱ ᱚᱱᱟ ᱠᱷᱟᱹᱛᱤᱨ ᱛᱮᱜᱮ ᱱᱟᱜ ᱟᱵᱚ SIR ᱨᱮ ᱡᱟᱦᱟᱸᱭ ᱜᱮᱠᱚ ᱥᱟᱢᱱᱟᱜ ᱠᱟᱱ, ᱱᱟᱣᱟᱱ ᱦᱚᱲ ᱢᱟᱠᱚ ᱥᱟᱢᱱᱟᱜ ᱠᱟᱱᱟ, ᱥᱟᱶᱛᱮ ᱟᱠᱚᱨᱮᱱ ᱟᱭᱳ ᱵᱟᱵᱟ ᱦᱚᱸᱠᱚ ᱥᱟᱢᱱᱟᱜ ᱠᱟᱱᱟ᱾ ᱡᱟᱦᱟᱸ ᱞᱮᱠᱟ ᱡᱮ ᱜᱟᱞᱢᱟᱨᱟᱣ ᱠᱟᱱᱟ, ᱟᱢᱟᱜ ᱡᱟᱦᱟᱸ ᱛᱤᱱᱟᱹᱜ ᱜᱮ ᱰᱚᱠᱩᱢᱮᱱᱴ ᱢᱮᱱᱟᱜ ᱨᱮᱦᱚᱸ ᱜᱮ, ᱢᱮᱱᱠᱷᱟᱱ ᱛᱤᱱᱟᱹᱜ ᱜᱟᱱ ᱰᱚᱠᱩᱢᱮᱱᱴ ᱪᱚᱝ ᱟᱡ ᱵᱮᱥ ᱚᱠᱚᱡ ᱴᱷᱟᱹᱣᱠᱟᱹ ᱴᱷᱟᱹᱣᱠᱤ ᱠᱚᱠᱚᱭ ᱠᱟᱱᱟᱭ᱾ ᱚᱱᱟ ᱠᱚᱫᱚ ᱦᱩᱭᱩᱜ ᱠᱟᱱᱟ ᱡᱚᱱᱢᱚ ᱯᱨᱚᱢᱟᱬ ᱯᱚᱛᱨᱚ᱾ ᱟᱨ ᱢᱤᱢᱤᱫᱴᱟᱝ ᱠᱟᱛᱷᱟ ᱱᱚᱝᱠᱟ ᱦᱚᱸ ᱚᱰᱚᱠ ᱟᱠᱟᱱᱟ, ᱱᱚᱣᱟ ᱫᱤᱥᱚᱢ ᱨᱮ ᱡᱟᱦᱟᱸ ᱛᱤᱥᱮᱢ ᱦᱮᱡ ᱟᱠᱟᱱᱟᱢ ᱥᱚᱲᱚ ᱵᱚᱞᱚ ᱠᱟᱛᱮ, ᱟᱨ ᱵᱟᱠᱷᱟᱱ 52 ᱨᱮ ᱡᱟᱦᱟᱸ ᱛᱤᱥ 50 ᱠᱷᱚᱱᱮᱢ ᱱᱟᱜᱚᱨᱤᱠ ᱮᱱᱟ, ᱮᱱᱠᱷᱟᱱ ᱚᱱᱟ ᱞᱟᱦᱟ ᱨᱮᱭᱟᱜ ᱟᱨ ᱵᱟᱝᱠᱷᱟᱱ ᱚᱱᱟ ᱛᱟᱭᱚᱢ ᱨᱮᱭᱟᱜ ᱡᱟᱦᱟᱸ ᱛᱤᱱᱟᱹᱜ ᱜᱮ ᱱᱟᱜ ᱥᱤᱴᱤᱡᱮᱱ ᱠᱚᱣᱟᱜ ᱱᱟᱜ ᱩᱯᱨᱩᱢ ᱱᱟᱜ ᱟᱹᱵᱤᱱ ᱱᱟᱜ ᱧᱮᱞ ᱵᱤᱱ ᱱᱟᱜ ᱱᱚᱰᱮ, ᱥᱤᱴᱤᱡᱮᱱᱥᱤᱯ ᱮᱠᱴ 1955, ᱚᱱᱟ ᱥᱤᱴᱤᱡᱮᱱᱥᱤᱯ ᱮᱠᱴ ᱨᱮ ᱢᱮᱱᱮᱜᱼᱟᱭ, ᱡᱚᱱᱢᱚ ᱟᱫᱷᱟᱨ ᱛᱮᱢ ᱱᱟᱜᱚᱨᱤᱠ ᱫᱟᱲᱮᱭᱟᱜᱼᱟ, ᱵᱟᱠᱷᱟᱱ ᱨᱮᱡᱤᱥᱴᱨᱮᱥᱚᱱ ᱢᱟᱫᱽᱫᱷᱚᱢ ᱛᱮᱢ ᱱᱟᱜᱚᱨᱤᱠ ᱫᱟᱲᱮᱭᱟᱜᱼᱟ᱾ ᱡᱩᱫᱤ ᱡᱚᱱᱢᱚ ᱢᱟᱫᱽᱫᱷᱚᱢ ᱛᱮᱢ ᱱᱟᱜᱚᱨᱤᱠᱚᱜᱼᱟ, ᱮᱱᱠᱷᱟᱱ ᱱᱤᱛᱚᱜ ᱡᱟᱦᱟᱸᱭ ᱱᱟᱜ ᱱᱟᱣᱟ ᱱᱟᱜᱚᱨᱤᱠᱮ ᱵᱮᱱᱟᱜ ᱢᱟ, ᱩᱱᱤ ᱞᱟᱹᱜᱤᱫ ᱫᱚ ᱡᱚᱱᱢᱚ ᱯᱨᱚᱢᱟᱬ ᱯᱚᱛᱨᱚ ᱫᱚᱨᱠᱟᱨᱟ ᱪᱮ ᱵᱟᱝ? ᱢᱟᱲᱟᱝ ᱨᱮ ᱡᱟᱦᱟᱸ ᱛᱤᱱᱟᱹᱜ ᱠᱚ ᱱᱟᱜᱚᱨᱤᱠ ᱠᱚ ᱛᱟᱦᱮᱸ ᱠᱟᱱᱟ, ᱩᱱᱠᱩᱣᱟᱜ ᱯᱨᱚᱢᱟᱬ ᱯᱚᱛᱨᱚᱭ ᱫᱚᱨᱠᱟᱨᱚᱜ ᱠᱟᱱᱟ᱾ ᱚᱱᱟ ᱞᱮᱠᱟ ᱦᱤᱥᱟᱹᱵ ᱛᱮ ᱱᱟᱦᱟᱜ ᱡᱮᱛᱮ ᱵᱮᱲᱮ ᱟᱵᱚ ᱵᱚ ᱧᱮᱞᱟ ᱱᱚᱰᱮ, ᱩᱱᱤ ᱢᱮᱱᱮᱜᱼᱟᱭ ᱡᱮ ᱡᱟᱦᱟᱸᱭ ᱦᱚᱲ ᱠᱚ 87 ᱠᱷᱚᱱ ᱢᱟᱲᱟᱝ ᱨᱮᱱᱟᱜ ᱡᱟᱦᱟᱱᱟᱜ ᱜᱮ ᱯᱨᱚᱢᱟᱬ ᱯᱚᱛᱨᱚ ᱫᱚᱨᱠᱟᱨᱟ᱾ 87 ᱢᱟᱲᱟᱝ ᱨᱮᱭᱟᱜ ᱯᱨᱚᱢᱟᱬ ᱯᱚᱛᱨᱚ ᱫᱚ ᱪᱮᱫ ᱠᱚ? ᱢᱮᱴᱨᱤᱠ ᱥᱟᱨᱴᱤᱯᱷᱤᱠᱮᱴ, ᱟᱨ ᱵᱟᱝᱠᱷᱟᱱ ᱫᱚ ᱠᱟᱥᱴ ᱥᱟᱨᱴᱤᱯᱷᱤᱠᱮᱴ, ᱟᱨ ᱵᱟᱝᱠᱷᱟᱱ ᱫᱚ ᱡᱚᱱᱢᱚ ᱯᱨᱚᱢᱟᱬ ᱯᱚᱛᱨᱚ, ᱟᱨ ᱵᱟᱝᱠᱷᱟᱱ ᱫᱚ ᱥᱤᱴᱤᱡᱮᱱᱥᱤᱯ ᱥᱟᱨᱴᱤᱯᱷᱤᱠᱮᱴ, ᱟᱨ ᱵᱟᱝᱠᱷᱟᱱ ᱜᱮ ᱚᱱᱠᱟ ᱜᱮ LIC ᱠᱚ, ᱵᱟᱠᱷᱟᱱ ᱵᱮᱝᱠ ᱯᱟᱥᱵᱩᱠ ᱠᱚ, ᱱᱚᱣᱟ ᱠᱚᱜᱮ ᱱᱟᱜ ᱮ ᱠᱷᱚᱡᱚᱜ ᱠᱟᱱᱟ᱾ ᱠᱤᱱᱛᱩ ᱟᱵᱚᱨᱮᱱ ᱦᱚᱲ ᱡᱩᱫᱤ ᱵᱚᱱ ᱧᱮᱞᱟ, ᱟᱵᱚ ᱢᱟ ᱛᱮᱦᱮᱧ ᱫᱷᱟᱹᱨᱤᱡ ᱛᱮ ᱮᱠᱟᱣᱩᱱᱴ ᱜᱮ ᱵᱟᱹᱱᱩᱜ ᱟᱹᱱᱤᱡ᱾ ᱟᱵᱚ ᱢᱟ ᱛᱮᱦᱮᱧ ᱫᱷᱟᱹᱨᱤᱡ ᱛᱮ ᱦᱚᱥᱯᱤᱴᱟᱞ ᱨᱮᱢᱟ ᱵᱟᱵᱚ ᱡᱚᱱᱢᱚ ᱟᱠᱟᱱᱟ, ᱮᱱᱠᱷᱟᱱ ᱟᱵᱚ ᱢᱟ ᱦᱚᱥᱯᱤᱴᱟᱞ ᱨᱮᱭᱟᱜ ᱢᱟ, ᱟᱵᱚ ᱢᱟ ᱡᱚᱱᱢᱚ ᱥᱟᱨᱴᱤᱯᱷᱤᱠᱮᱴ ᱢᱟ ᱵᱟᱹᱱᱩᱜ ᱟᱹᱱᱤᱡ᱾ ᱠᱟᱨᱚᱱ ᱚᱱᱟ ᱟᱫᱷᱟᱨ ᱛᱮ ᱛᱮᱦᱮᱧ ᱡᱩᱫᱤ ᱟᱵᱚ ᱵᱚ ᱜᱟᱯᱟᱞ ᱢᱟᱨᱟᱣᱟ, ᱟᱵᱚᱨᱮᱱ ᱦᱚᱲ ᱫᱚ ᱱᱚᱣᱟ ᱡᱟᱦᱟᱸ ᱡᱤᱱᱤᱥ ᱠᱚ ᱱᱟᱦᱟᱜ ᱟᱵᱚ ᱫᱚ ᱢᱤᱫᱴᱟᱝ ᱦᱚᱸ ᱵᱟᱵᱚ ᱯᱨᱚᱰᱤᱭᱩᱥ ᱫᱟᱲᱮᱭᱟᱜᱼᱟ᱾ ᱚᱱᱟᱛᱮ ᱱᱟᱦᱟᱜ ᱟᱞᱮ ᱩᱲᱤᱥᱥᱟ ᱨᱮᱦᱚᱸ ᱱᱟᱦᱟᱜ ᱡᱟᱦᱟᱸ ᱪᱟᱹᱞᱩ ᱟᱠᱟᱱᱟ, ᱥᱟᱨᱵᱷᱮ ᱱᱟᱦᱟᱜ ᱪᱟᱹᱞᱩ ᱟᱠᱟᱱᱟ, ᱟᱹᱰᱤ ᱜᱟᱱ ᱦᱚᱲ ᱜᱮᱠᱚ ᱯᱷᱮᱞᱤᱭᱚᱨᱚᱜ ᱠᱟᱱᱟ᱾ ᱯᱷᱮᱞᱤᱭᱚᱨ ᱢᱟᱱᱮ ᱫᱚ ᱱᱚᱝᱠᱟᱜ ᱠᱟᱱᱟ, ᱠᱮᱴᱮᱜᱚᱨᱤ A ᱟᱨ B ᱨᱮᱫᱚ ᱠᱚ ᱯᱟᱨᱚᱢᱚᱜ ᱠᱟᱱᱟ, ᱠᱤᱱᱛᱩ ᱡᱟᱦᱟᱸᱭ ᱠᱚ ᱠᱮᱴᱮᱜᱚᱨᱤ C ᱨᱮᱠᱚ ᱵᱚᱞᱚᱱ ᱠᱟᱱᱟ, ᱩᱱᱠᱩ ᱫᱚᱠᱚ ᱴᱷᱟᱠᱮᱫ ᱨᱩᱣᱟᱹᱲᱚᱜ ᱠᱟᱱᱟ᱾ ᱪᱮᱠᱟᱛᱮ? ᱩᱱᱠᱩᱣᱟᱜ ᱫᱚ ᱯᱨᱚᱢᱟᱬ ᱯᱚᱛᱨᱚ ᱫᱚᱨᱠᱟᱨᱟ᱾ ᱵᱟᱢ ᱯᱨᱚᱢᱟᱬ ᱫᱟᱲᱮᱭᱟᱜᱼᱟ ᱢᱟᱱᱮ ᱱᱟᱦᱟᱜ ᱱᱚᱣᱟ ᱫᱤᱥᱚᱢ ᱠᱷᱚᱱᱟᱜ ᱟᱢᱟᱜ ᱱᱟᱜᱚᱨᱤᱠᱚᱛᱟ ᱫᱚᱢ ᱟᱫᱟ᱾ ᱡᱩᱫᱤᱢ ᱟᱫ ᱠᱮᱭᱟ ᱮᱱᱠᱷᱟᱱ ᱚᱠᱟᱢ ᱪᱟᱞᱟᱜᱼᱟ? ᱪᱮᱠᱟᱛᱮ ᱵᱟᱥᱛᱚᱵ ᱨᱮ ᱟᱵᱚ ᱵᱚ ᱧᱮᱞᱟ, ᱡᱩᱫᱤ ᱥᱚᱝᱵᱤᱫᱷᱟᱱ ᱵᱷᱟᱹᱜᱤ ᱞᱮᱠᱟ ᱵᱚᱱ ᱪᱟᱨᱪᱟᱭᱟ, ᱱᱚᱣᱟ ᱫᱤᱥᱚᱢ ᱨᱮᱫᱚ ᱟᱹᱫᱤᱢ ᱠᱚᱫᱚ ᱱᱟᱦᱟᱜ ᱱᱚᱣᱟ ᱫᱤᱥᱚᱢ ᱨᱤᱱ ᱦᱚᱲ ᱠᱟᱱᱟ ᱠᱚ, ᱟᱨ 92% ᱡᱟᱦᱟᱸ ᱛᱮᱜᱮ ᱠᱚ ᱵᱚᱞᱚ ᱦᱮᱡ ᱟᱠᱟᱱ ᱱᱟᱦᱟᱜ, ᱱᱩᱠᱩ ᱱᱟᱦᱟᱜ ᱟᱨᱡᱚ ᱠᱚ, ᱫᱨᱟᱵᱤᱲ ᱠᱚ, ᱠᱷᱨᱤᱥᱴᱤᱭᱟᱱ ᱠᱚ, ᱢᱩᱜᱚᱞ ᱠᱚ, ᱡᱮᱱ ᱠᱚ, ᱥᱤᱠᱷ ᱠᱚ, ᱡᱟᱦᱟᱸᱭ ᱜᱮᱠᱚ ᱵᱚᱞᱚ ᱦᱮᱡ ᱟᱠᱟᱱ, ᱩᱱᱠᱩ ᱫᱚ ᱱᱚᱣᱟ ᱫᱤᱥᱚᱢ ᱨᱤᱱ ᱫᱚᱠᱚ ᱱᱟᱜᱚᱨᱤᱠ ᱠᱟᱱᱟ, ᱵᱟᱦᱨᱮ ᱦᱚᱲ ᱠᱟᱱᱟ ᱠᱚ᱾ ᱚᱱᱟ ᱛᱮᱜᱮ ᱱᱟᱦᱟᱜ ᱠᱟᱴᱡᱩ ᱡᱟᱦᱟᱸᱭ ᱯᱨᱚᱢᱟᱬ ᱠᱟᱫᱟ ᱟᱡ, ᱥᱩᱯᱨᱤᱢ ᱠᱳᱨᱴ ᱨᱮᱭᱟᱜ ᱚᱨᱰᱟᱨ ᱱᱟᱦᱟᱜ ᱧᱮᱞ ᱯᱮ, ᱡᱟᱡᱽᱢᱮᱱᱴ, 2011 ᱨᱮᱱᱟᱜ 5 ᱡᱟᱱᱩᱣᱟᱨᱤ ᱛᱟᱹᱨᱤᱠᱷ ᱡᱟᱡᱽᱢᱮᱱᱴ ᱮ ᱮᱢ ᱠᱟᱫᱟ᱾ ᱱᱚᱣᱟ ᱫᱤᱥᱚᱢ ᱨᱮᱫᱚ 8% ᱦᱚᱲ ᱫᱚᱠᱚ ᱢᱩᱲ ᱦᱚᱲ ᱠᱟᱱᱟ, ᱟᱨ 92% ᱦᱚᱲ ᱫᱚ ᱱᱟᱦᱟᱜ ᱠᱚ ᱵᱟᱦᱨᱮ ᱦᱚᱲ ᱠᱟᱱᱟ᱾ ᱩᱱᱠᱩ ᱡᱟᱦᱟᱸ 92% ᱨᱮᱱ ᱦᱚᱲ, ᱩᱱᱠᱩ ᱜᱮ ᱱᱟᱦᱟᱜ ᱥᱤᱴᱤᱡᱮᱱ᱾ ᱮᱱᱠᱷᱟᱱ ᱩᱱᱠᱩ ᱥᱤᱴᱤᱡᱮᱱ ᱡᱟᱦᱟᱸ ᱞᱮᱠᱟ ᱤᱝᱨᱮᱡᱽ ᱠᱚ ᱵᱷᱟᱨᱚᱛ ᱠᱷᱚᱱ ᱠᱚ ᱨᱩᱣᱟᱹᱲᱮᱱ ᱵᱮᱲᱟ ᱨᱮ, ᱥᱤᱴᱤᱡᱮᱱ ᱨᱮᱭᱟᱜ ᱵᱮᱵᱚᱥᱛᱷᱟ ᱛᱤᱥ ᱠᱷᱚᱱᱟᱜ ᱢᱮᱱᱟᱜᱼᱟ? ᱥᱣᱟᱫᱷᱤᱱ ᱠᱷᱚᱱᱟᱜ᱾ ᱮᱱᱠᱷᱟᱱ ᱥᱣᱟᱫᱷᱤᱱ ᱮᱱ ᱵᱮᱲᱟ ᱨᱮ ᱡᱮᱛᱮ ᱵᱮᱲᱮ ᱤᱝᱨᱮᱡᱽ ᱠᱚᱠᱚ ᱪᱟᱞᱟᱣ ᱮᱱᱟ, ᱥᱚᱝᱵᱤᱫᱷᱟᱱ ᱡᱮᱛᱮ ᱵᱮᱲᱮ ᱠᱚ ᱚᱞ ᱦᱚᱴᱚ ᱠᱟᱫᱟ, ᱚᱱᱟ ᱚᱞ ᱦᱚᱴᱚ ᱠᱟᱫ ᱵᱮᱲᱟ ᱨᱮ ᱱᱚᱝᱠᱟ ᱠᱚ ᱚᱞ ᱦᱚᱴᱚ ᱠᱟᱫᱟ, ᱡᱟᱦᱟᱸ ᱱᱚᱣᱟ ᱫᱤᱥᱚᱢ ᱨᱮᱠᱚ ᱛᱟᱦᱮᱸᱭᱮᱱᱟ, ᱡᱚᱛᱚ ᱜᱮ ᱵᱟᱦᱨᱮ ᱠᱷᱚᱱ ᱠᱚ ᱦᱮᱡ ᱟᱠᱟᱱᱟ᱾ ᱵᱟᱦᱨᱮ ᱠᱷᱚᱱ ᱡᱮᱛᱮ ᱵᱮᱲᱮ ᱠᱚ ᱦᱮᱡ ᱟᱠᱟᱱᱟ, ᱩᱱᱠᱩ ᱦᱚᱲ ᱫᱚ ᱟᱫᱚ ᱟᱠᱚ ᱦᱚᱸ ᱵᱟᱦᱨᱮ ᱦᱚᱲ ᱢᱮᱱᱛᱮ ᱜᱮ ᱯᱨᱚᱢᱟᱬᱮ ᱮᱢ ᱦᱚᱴᱚᱣᱟᱫ ᱠᱚᱣᱟ᱾ ᱪᱤᱠᱟᱹᱛᱮ ᱛᱮᱦᱮᱧᱟᱜ ᱫᱤᱱ ᱨᱮ ᱡᱟᱦᱟᱸ ᱠᱟᱴᱡᱩᱭ ᱯᱨᱚᱢᱟᱬ ᱠᱮᱜᱼᱟ ᱡᱮ 92% ᱦᱚᱲ ᱠᱚ ᱵᱟᱦᱨᱮ ᱜᱮᱭᱟ, ᱩᱱᱠᱩ ᱡᱟᱦᱟᱸ 92% ᱦᱚᱲ ᱵᱟᱦᱨᱮ ᱦᱚᱲ ᱠᱟᱱᱟ ᱠᱚ, ᱩᱱᱠᱩ 92% ᱦᱚᱲᱟᱜ ᱜᱮ ᱱᱟᱜ ᱥᱤᱴᱤᱡᱮᱱᱥᱤᱯ ᱨᱮᱭᱟᱜ ᱯᱨᱚᱢᱟᱬ ᱥᱤᱯ ᱫᱚᱭ ᱫᱚᱨᱠᱟᱨᱚᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱛᱮᱦᱮᱧᱟᱜ ᱫᱤᱱ ᱨᱮ ᱟᱵᱚ ᱵᱚ ᱢᱩᱬ ᱦᱚᱲ ᱠᱟᱱᱟ ᱢᱮᱱᱛᱮ ᱢᱚᱪᱟ ᱛᱮᱜᱮ ᱵᱚᱱ ᱢᱮᱱᱮᱜᱼᱟ, ᱠᱤᱱᱛᱩ ᱰᱚᱠᱩᱢᱮᱱᱴᱮᱥᱚᱱ ᱢᱟ ᱵᱟᱹᱱᱩᱜᱼᱟ ᱛᱚ᱾ ᱰᱚᱠᱩᱢᱮᱱᱴ ᱡᱚᱠᱷᱚᱱ ᱵᱟᱹᱱᱩᱜ ᱟᱹᱱᱤᱡ, ᱮᱱᱠᱷᱟᱱ ᱟᱵᱚ ᱦᱚᱸᱠᱚ ᱥᱤᱴᱤᱡᱮᱱ ᱠᱟᱫ ᱵᱚᱱᱟ᱾ ᱮᱱᱠᱷᱟᱱ ᱥᱤᱴᱤᱡᱮᱱ ᱠᱮᱫ ᱠᱷᱟᱱ ᱵᱚᱱ ᱠᱚ ᱪᱮᱫ ᱪᱤᱠᱟᱹᱭᱮᱱᱟ? ᱡᱮ ᱟᱵᱚᱨᱤᱱ ᱡᱟᱦᱟᱸ ᱛᱤᱱᱟᱹᱜ ᱦᱚᱲ ᱜᱮ ᱛᱟᱵᱚᱱ ᱢᱮᱱᱟᱜ ᱟᱠᱚ, ᱡᱟᱦᱟᱸ ᱛᱤᱱᱟᱹᱜ ᱜᱮ ᱥᱣᱟᱫᱷᱤᱱ ᱵᱷᱟᱨᱚᱛ ᱠᱷᱚᱱᱟᱜ ᱱᱚᱣᱟ ᱯᱟᱥᱴᱟ ᱨᱤᱱ ᱦᱚᱲ, ᱟᱵᱚ ᱴᱷᱮᱱ ᱫᱚ ᱪᱮᱫ ᱦᱚᱸ ᱰᱚᱠᱩᱢᱮᱱᱴ ᱫᱚ ᱱᱟᱦᱟᱜ ᱵᱟᱹᱱᱩᱜ ᱟᱠᱟᱫᱼᱟ᱾ ᱚᱱᱟ ᱠᱷᱟᱹᱛᱤᱨ ᱱᱟᱜ ᱟᱵᱚᱨᱤᱱ ᱦᱚᱲ ᱫᱚ ᱡᱟᱦᱟᱸᱭ ᱡᱟᱦᱟᱸᱭ ᱦᱚᱲ, ᱟᱹᱰᱤ ᱜᱟᱱ ᱦᱚᱲ ᱠᱚ ᱯᱷᱮᱞᱤᱭᱟᱨᱚᱜ ᱠᱟᱱᱟ, ᱚᱸᱰᱮ ᱩᱲᱤᱥᱥᱟ ᱨᱮᱫᱚ ᱠᱚ ᱯᱷᱮᱞᱚᱜ ᱠᱟᱱᱟ᱾ ᱟᱨ ᱟᱯᱮ ᱦᱚᱸ ᱱᱟᱜ ᱚᱸᱰᱮ ᱵᱟᱝᱜᱟᱞ ᱨᱮ ᱦᱩᱭᱩᱜᱼᱟ, ᱚᱠᱟ ᱞᱮᱠᱟ ᱱᱟᱜ ᱦᱩᱭᱩᱜᱼᱟ, ᱡᱟᱦᱟᱸ ᱩᱱᱤ ᱢᱟᱭ ᱢᱮᱱᱮᱫᱼᱟ ᱡᱚᱛᱚ ᱜᱮ ᱢᱤᱫᱴᱟᱝ ᱯᱮᱴᱮᱱ ᱛᱮᱜᱮ ᱱᱟᱜ ᱮ ᱠᱚᱨᱟᱣᱟ, ᱢᱤᱫ ᱞᱮᱠᱟ ᱜᱮ ᱱᱟᱜ ᱵᱤᱦᱟᱨ ᱥᱴᱟᱭᱤᱞ ᱛᱮᱜᱮ ᱜᱚᱴᱟ SIR ᱮ ᱠᱚᱨᱟᱣᱟ᱾ ᱡᱩᱫᱤ ᱚᱱᱟ ᱥᱴᱟᱭᱤᱞ ᱛᱮ ᱠᱚᱨᱟᱣᱟ, ᱮᱱᱠᱷᱟᱱ ᱫᱚ ᱱᱚᱰᱮ ᱩᱲᱤᱥᱥᱟ ᱨᱮᱢᱟ ᱟᱞᱮ ᱱᱟᱜ ᱢᱟᱛᱨᱚ 70% ᱫᱷᱟᱨᱟ ᱟᱸᱡᱚᱢᱚᱜ ᱠᱟᱱᱟ ᱠᱚ ᱯᱟᱥᱮᱜᱼᱟ, ᱠᱤᱱᱛᱩ 30% ᱦᱚᱲ ᱫᱚ ᱱᱟᱜ ᱥᱤᱴᱤᱡᱮᱱᱥᱤᱯ ᱠᱚ ᱦᱚᱨᱟᱣᱟ᱾ ᱥᱤᱴᱤᱡᱮᱱᱥᱤᱯ ᱡᱩᱫᱤ ᱟᱹᱵᱤᱱ ᱵᱤᱱ ᱦᱚᱨᱟᱣᱟ, ᱮᱱᱠᱷᱟᱱ ᱡᱩᱫᱤ ᱚᱵᱮᱫ ᱜᱮᱭᱟᱵᱤᱱ ᱢᱮᱱᱛᱮ ᱵᱤᱱ ᱯᱨᱚᱢᱟᱬᱮᱱᱟ, ᱮᱱᱠᱷᱟᱱ ᱫᱚ ᱟᱹᱵᱤᱱ ᱫᱚ ᱱᱟᱜ ᱱᱚᱣᱟ ᱫᱤᱥᱚᱢ ᱨᱮᱱᱟᱜ ᱥᱤᱴᱤᱡᱮᱱᱥᱤᱯ ᱫᱚᱵᱤᱱ ᱦᱚᱨᱟᱣ ᱠᱮᱜᱼᱟ᱾ ᱟᱨ ᱡᱩᱫᱤ ᱥᱤᱴᱤᱡᱮᱱᱥᱤᱯ ᱵᱤᱱ ᱦᱚᱨᱟᱣ ᱠᱮᱜᱼᱟ, ᱪᱟᱦᱮ ᱵᱤᱱ ᱪᱟᱹᱠᱨᱤ ᱠᱟᱱ, ᱪᱟᱦᱮ ᱵᱤᱱ ᱪᱟᱹᱥᱤ ᱠᱟᱱ, ᱪᱟᱦᱮ ᱞᱟᱠᱷ ᱴᱟᱠᱟ ᱠᱳᱴᱤ ᱴᱟᱠᱟ ᱢᱮᱱᱟᱜ, ᱢᱮᱱᱠᱷᱟᱱ ᱚᱱᱟ ᱠᱚ ᱡᱚᱛᱚ ᱛᱟᱹᱵᱤᱱ ᱟᱹᱵᱤᱱᱟᱜ ᱫᱚ ᱡᱤᱨᱳᱭᱮᱱᱟ᱾ ᱪᱮᱫ ᱠᱷᱟᱹᱛᱤᱨ? ᱡᱩᱫᱤ ᱥᱤᱴᱤᱡᱮᱱᱥᱤᱯ ᱢᱤᱫ ᱫᱷᱟᱣ ᱵᱤᱱ ᱟᱫ ᱠᱮᱜᱼᱟ, ᱮᱱᱠᱷᱟᱱ ᱫᱚ ᱡᱟᱦᱟᱸ ᱛᱤᱱᱟᱹᱜ ᱜᱮᱵᱤᱱ ᱟᱨᱡᱟᱣ ᱟᱠᱟᱜᱼᱟ, ᱚᱱᱟ ᱴᱟᱠᱟ ᱯᱩᱭᱥᱟᱹ ᱦᱚᱸ ᱛᱟᱹᱵᱤᱱ ᱟᱹᱵᱤᱱᱟᱜ ᱫᱚ ᱵᱟᱝ ᱠᱟᱱᱟ᱾ ᱡᱟᱦᱟᱸ ᱚᱲᱟᱜ ᱨᱮ ᱟᱹᱛᱩ ᱫᱤᱥᱚᱢ ᱨᱮ ᱢᱮᱱᱟᱜ ᱟᱠᱟᱫ ᱵᱤᱱᱟ, ᱚᱱᱟ ᱟᱹᱛᱩ ᱫᱤᱥᱚᱢ ᱦᱚᱸ, ᱚᱱᱟ ᱚᱲᱟᱜ ᱦᱚᱸ ᱟᱹᱵᱤᱱᱟᱜ ᱫᱚ ᱵᱟᱝ ᱠᱟᱱᱟ᱾ ᱛᱚᱵᱮ ᱠᱷᱟᱱ ᱱᱚᱣᱟ ᱡᱟᱦᱟᱸ ᱡᱤᱱᱤᱥᱴᱟ ᱠᱚ ᱦᱩᱭᱩᱜ ᱠᱟᱱᱟ, ᱱᱚᱣᱟ ᱫᱚ ᱴᱳᱴᱟᱞ ᱥᱚᱝᱵᱤᱫᱷᱟᱱᱤᱠ ᱡᱤᱱᱤᱥ ᱦᱩᱭᱩᱜ ᱠᱟᱱᱟ᱾ ᱟᱨ ᱚᱠᱟ ᱚᱠᱛᱚ ᱨᱮᱪᱚ ᱱᱟᱦᱟᱜ ᱪᱮᱫ ᱪᱚ ᱫᱚᱨᱠᱟᱨ ᱯᱟᱲᱟᱣ ᱟᱠᱟᱫ ᱫᱮ, ᱚᱱᱟ ᱠᱟᱛᱷᱟ ᱵᱟᱭ ᱨᱚᱲᱚᱜᱚᱜᱼᱟ᱾ ᱚᱱᱟᱛᱮ ᱱᱟᱜ ᱟᱵᱚ SIR ᱨᱮ ᱛᱮᱦᱮᱧ ᱫᱤᱱ ᱨᱮ ᱱᱟᱦᱟᱜ ᱵᱚ ᱥᱟᱢᱱᱟᱜ ᱠᱟᱱᱟ᱾ ᱟᱨ ᱡᱟᱦᱟᱸᱭ ᱡᱟᱦᱟᱸᱭ ᱦᱚᱲ ᱠᱚ SIR ᱨᱮᱵᱚ ᱥᱟᱢᱱᱟᱜᱼᱟ, ᱩᱱᱠᱩ ᱱᱟᱥᱮᱱᱟᱜ ᱦᱩᱸᱥᱤᱭᱟᱹᱨ ᱨᱮ ᱛᱟᱦᱮᱱ ᱢᱟ᱾ ᱱᱚᱣᱟ ᱡᱟᱦᱟᱸ ᱰᱚᱠᱩᱢᱮᱱᱴ ᱠᱚ ᱡᱚᱛᱚ ᱨᱮᱰᱤ ᱠᱟᱜ ᱢᱟ᱾ ᱟᱨ ᱱᱚᱣᱟ ᱨᱮᱰᱤ ᱠᱟᱛᱮ ᱡᱩᱫᱤ ᱟᱹᱵᱤᱱ ᱵᱤᱱ ᱥᱟᱢᱱᱟᱜᱼᱟ, ᱮᱱᱠᱷᱟᱱ ᱦᱩᱭ ᱫᱟᱲᱮᱭᱟᱜᱼᱟ ᱟᱹᱵᱤᱱ ᱵᱤᱱ ᱥᱤᱴᱤᱡᱮᱱᱥᱤᱯ ᱵᱤᱱ ᱯᱨᱩᱯᱷ ᱫᱟᱲᱮᱭᱟᱜᱼᱟ᱾ ᱢᱮᱱᱠᱷᱟᱱ ᱡᱩᱫᱤ ᱵᱟᱹᱵᱤᱱ ᱯᱨᱩᱯᱷ ᱫᱟᱲᱮᱭᱟᱜᱼᱟ, ᱮᱱᱠᱷᱟᱱ ᱫᱚ ᱱᱚᱣᱟ ᱨᱮᱭᱟᱜ ᱵᱮᱵᱚᱥᱛᱷᱟ ᱦᱚᱸᱭ ᱫᱚᱦᱚ ᱟᱠᱟᱫ ᱜᱮᱭᱟ᱾ ᱚᱱᱟ ᱨᱮᱭᱟᱜ ᱵᱮᱵᱚᱥᱛᱷᱟ ᱫᱚ ᱦᱩᱭᱩᱜ ᱠᱟᱱᱟ ᱰᱤᱴᱮᱱᱥᱚᱱ ᱥᱮᱱᱴᱟᱨ, ᱵᱟᱠᱷᱟᱱ ᱰᱤᱴᱮᱱᱥᱚᱱ ᱠᱮᱢᱯ ᱠᱚ ᱤᱫᱤ ᱵᱤᱱᱟ᱾ ᱟᱨ ᱢᱟᱲᱟᱝ ᱫᱚ ᱱᱟᱦᱟᱜ ᱞᱟᱦᱟ ᱨᱮᱫᱚ ᱠᱳᱨᱴ ᱮ ᱱᱳᱴᱤᱥ ᱵᱤᱱᱟ, ᱟᱹᱞᱤᱧ ᱞᱤᱧ ᱢᱚᱱᱮᱭᱟ ᱚᱱᱠᱟ ᱠᱳᱨᱴ ᱮ ᱱᱳᱴᱤᱥ ᱵᱤᱱᱟ, ᱱᱳᱴᱤᱥ ᱠᱟᱛᱮ ᱠᱳᱨᱴ ᱨᱮ ᱟᱹᱵᱤᱱ ᱵᱤᱱ ᱯᱨᱚᱢᱟᱬ ᱮᱢ ᱦᱩᱭ ᱟᱹᱵᱤᱱᱟ ᱡᱮ ᱱᱚᱣᱟ ᱫᱤᱥᱚᱢ ᱨᱮ ᱤᱧᱤᱧ ᱱᱟᱜᱚᱨᱤᱠ ᱠᱟᱱ ᱜᱮᱭᱟ ᱢᱮᱱᱛᱮ᱾ ᱟᱨ ᱡᱩᱫᱤ ᱱᱟᱦᱟᱜ ᱵᱟᱹᱵᱤᱱ ᱯᱨᱚᱢᱟᱬ ᱫᱟᱲᱮᱭᱟᱜᱼᱟ, ᱮᱱᱠᱷᱟᱱ ᱫᱚ ᱟᱹᱵᱤᱱ ᱫᱚ ᱥᱤᱫᱷᱟᱹ ᱰᱤᱴᱮᱱᱥᱚᱱ ᱥᱮᱱᱴᱟᱨ ᱛᱟᱹᱵᱤᱱ ᱵᱷᱟᱜᱽ ᱫᱚ ᱯᱟᱲᱟᱜᱼᱟ᱾ ᱚᱸᱰᱮ ᱜᱮ ᱟᱹᱵᱤᱱ ᱫᱚ ᱡᱚᱛᱚ ᱦᱚᱲ ᱠᱚ, ᱢᱟᱱᱮ, ᱟᱹᱵᱤᱱᱟᱜ ᱮᱰᱨᱮᱥ ᱫᱚ ᱵᱚᱫᱚᱞᱚᱜᱼᱟ᱾ ᱮᱠᱟᱞ, ᱮᱱᱠᱷᱟᱱ ᱚᱱᱟᱛᱮ ᱵᱷᱚᱵᱮᱱᱫᱨᱚ ᱜᱚᱢᱠᱮ, ᱞᱟᱹᱭᱫᱟᱹᱧ ᱛᱟᱦᱚᱞᱮ ᱥᱟᱱᱛᱟᱲ ᱠᱚᱴᱷᱮᱱ ᱢᱟ ᱢᱮᱠᱥᱤᱢᱟᱢ ᱰᱚᱠᱩᱢᱮᱱᱴᱥ ᱵᱟᱹᱪᱩᱜ ᱟᱠᱟᱫᱟ, ᱮᱱᱠᱷᱟᱱ ᱱᱩᱠᱩ ᱠᱚ ᱵᱟᱧᱪᱟᱣ ᱨᱮᱭᱟᱜ ᱦᱚᱨᱟ ᱪᱮᱫ ᱠᱟᱱ ᱛᱟᱠᱚᱣᱟ, ᱡᱩᱫᱤ ᱡᱟᱦᱟᱸᱭ ᱠᱚ ᱱᱚᱝᱠᱟᱱᱟᱜ ᱡᱷᱟᱹᱞᱤ ᱨᱮᱠᱚ ᱡᱷᱟᱹᱞᱤᱭᱮᱱ ᱠᱷᱟᱱ? ᱟᱫᱚ ᱨᱤᱭᱮᱞᱤ ᱡᱩᱫᱤ ᱟᱵᱚ ᱵᱚᱱ ᱧᱮᱞᱟ, ᱡᱩᱫᱤ ᱥᱟᱱᱛᱟᱲ ᱠᱚᱣᱟᱜ ᱠᱟᱛᱷᱟ ᱱᱟᱦᱟᱜ, ᱟᱹᱵᱤᱱᱟᱜ ᱢᱟᱨᱠᱚᱱᱰᱮᱭᱚ ᱠᱟᱴᱡᱩᱣᱟᱜ ᱡᱟᱡᱽᱢᱮᱱᱴ ᱱᱟᱦᱟᱜ ᱪᱟᱞᱟᱜ ᱵᱤᱱ᱾ ᱢᱟᱨᱠᱚᱱᱰᱮᱭᱚ ᱠᱟᱴᱡᱩᱣᱟᱜ ᱡᱟᱡᱽᱢᱮᱱᱴ ᱨᱮ ᱩᱱᱤ ᱢᱮᱱ ᱠᱮᱜᱼᱟ, ᱵᱷᱤᱞ, ᱢᱩᱱᱰᱟ, ᱜᱚᱸᱰ, ᱥᱟᱱᱛᱟᱲ, ᱮᱱᱚ ᱛᱮᱱᱚ ᱠᱷᱚᱱᱟᱜ ᱡᱟᱦᱟᱸ ᱢᱮᱱᱟᱜ ᱟᱠᱟᱫ ᱵᱚᱱᱟ, ᱟᱹᱫᱤᱵᱟᱹᱥᱤ ᱱᱟᱦᱟᱜ ᱢᱮᱱᱟᱜ ᱵᱚᱱᱟ, ᱱᱩᱠᱩ ᱫᱚ ᱱᱚᱣᱟ ᱫᱤᱥᱚᱢ ᱨᱤᱱ ᱢᱟᱹᱞᱤᱠ ᱠᱟᱱᱟ ᱠᱚ᱾ ᱮᱱᱠᱷᱟᱱ ᱱᱩᱠᱩ ᱫᱚ ᱱᱚᱣᱟ ᱫᱤᱥᱚᱢ ᱨᱤᱱ ᱫᱚ ᱥᱤᱴᱤᱡᱮᱱ ᱠᱚ ᱵᱟᱝ ᱠᱟᱱᱟ᱾ ᱥᱤᱴᱤᱡᱮᱱ ᱡᱩᱫᱤ ᱵᱤᱱ ᱵᱟᱝ ᱠᱟᱱᱟ ᱱᱚᱣᱟ ᱫᱤᱥᱚᱢ ᱨᱤᱱ, ᱮᱱᱠᱷᱟᱱ ᱫᱚ ᱯᱨᱚᱢᱟᱬ ᱫᱚ ᱮᱢ ᱵᱟᱭ ᱦᱩᱭ ᱟᱹᱵᱤᱱᱟ᱾ ᱟᱨ ᱡᱩᱫᱤ ᱵᱤᱱ ᱥᱤᱴᱤᱡᱮᱱ ᱠᱟᱱᱟ, ᱮᱱᱠᱷᱟᱱ ᱫᱚ ᱮᱢ ᱦᱩᱭ ᱟᱹᱵᱤᱱᱟ᱾ ᱟᱫᱚ ᱫᱩᱠ ᱨᱮᱱᱟᱜ ᱠᱟᱛᱷᱟ ᱫᱚ ᱱᱟᱦᱟᱜ ᱱᱚᱣᱟ ᱠᱟᱱᱟ, ᱟᱵᱚᱨᱤᱱ ᱦᱚᱲ ᱱᱟᱦᱟᱜ ᱠᱚ ᱥᱤᱴᱤᱡᱮᱱ ᱟᱠᱟᱫ ᱵᱚᱱᱟ, ᱟᱵᱚ ᱫᱚ ᱵᱟᱵᱚ ᱵᱟᱰᱟᱭᱟ᱾ ᱮᱱᱠᱷᱟᱱ ᱟᱵᱚᱨᱤᱱ ᱦᱚᱲ ᱫᱚ ᱱᱟᱦᱟᱜ ᱱᱚᱣᱟ ᱰᱚᱠᱩᱢᱮᱱᱴ ᱠᱚᱫᱚ ᱱᱟᱦᱟᱜ ᱛᱟᱠᱚ ᱵᱟᱹᱱᱩᱜ ᱟᱹᱱᱤᱡ᱾ ᱮᱱᱠᱷᱟᱱ ᱱᱚᱣᱟ ᱰᱚᱠᱩᱢᱮᱱᱴ ᱠᱚ ᱡᱚᱠᱷᱚᱱ ᱵᱟᱹᱱᱩᱜ ᱟᱹᱱᱤᱡ, ᱮᱱᱠᱷᱟᱱ ᱟᱵᱚᱨᱤᱱ ᱦᱚᱲ ᱫᱚ ᱱᱟᱦᱟᱜ ᱥᱚᱠᱛᱚ ᱠᱚ ᱯᱷᱮᱞᱤᱭᱚᱨᱚᱜ ᱞᱟᱹᱜᱤᱫ ᱱᱟᱦᱟᱜ᱾ ᱟᱨ ᱯᱷᱮᱞᱤᱭᱚᱨ ᱞᱮᱱᱠᱷᱟᱱ ᱠᱚ ᱮᱰᱨᱮᱥ ᱠᱚ ᱵᱚᱫᱚᱞᱟ ᱱᱟᱦᱟᱜ, ᱟᱨ ᱩᱯᱟᱹᱭ ᱵᱟᱹᱱᱩᱜ ᱟᱹᱱᱤᱡ᱾ ᱟᱫᱚ ᱚᱠᱚᱭ ᱠᱚᱪᱚ ᱵᱚ ᱥᱟᱹᱨᱤᱭᱟᱜ ᱠᱟᱱᱟ, ᱚᱠᱚᱭ ᱠᱚᱪᱚ ᱵᱟᱵᱚ ᱥᱟᱹᱨᱤᱭᱟᱜ ᱠᱟᱱᱟ᱾ ᱚᱠᱚᱭ ᱠᱚᱪᱚ ᱠᱚ ᱢᱮᱱᱟ ᱱᱚᱣᱟ ᱫᱚ ᱥᱟᱹᱨᱤ ᱜᱮᱭᱟ, ᱚᱠᱚᱭ ᱠᱚᱪᱚ ᱠᱚ ᱢᱮᱱᱮᱜᱼᱟ ᱠᱷᱟᱹᱞᱤ ᱜᱮᱭᱟ᱾ ᱟᱫᱚ ᱥᱟᱹᱨᱤ ᱫᱚ ᱩᱱ ᱡᱚᱦᱚᱜ ᱴᱷᱤᱠᱟᱹᱜᱼᱟ, ᱡᱟᱦᱟᱸ ᱛᱤᱱ ᱡᱚᱦᱚᱜ ᱮᱢ ᱥᱟᱢᱱᱟᱜᱼᱟ᱾ ᱱᱤᱛᱚᱜ ᱫᱚ ᱱᱟᱦᱟᱜ ᱵᱟᱭ ᱴᱷᱤᱠᱟᱹᱜᱼᱟ ᱥᱟᱹᱨᱤᱭᱟ ᱪᱮ ᱠᱷᱟᱹᱞᱤᱭᱟ ᱢᱮᱱᱛᱮ᱾ ᱟᱫᱚ ᱱᱚᱣᱟ ᱠᱷᱟᱹᱛᱤᱨ ᱠᱚ ᱡᱚᱛᱚ ᱦᱚᱲ ᱜᱮᱵᱚ ᱨᱮᱰᱤ ᱠᱚᱜ ᱫᱚᱨᱠᱟᱨ ᱠᱟᱱᱟ᱾ ᱡᱟᱦᱟᱸᱭ ᱡᱟᱦᱟᱸᱭ ᱦᱚᱲ ᱠᱚᱵᱚ ᱥᱤᱴᱤᱡᱮᱱ ᱠᱟᱱᱟ, ᱩᱱᱠᱩ ᱫᱚ ᱱᱟᱦᱟᱜ ᱱᱚᱣᱟ ᱱᱚᱣᱟ ᱰᱚᱠᱩᱢᱮᱱᱴ ᱛᱟᱵᱚᱱ ᱨᱮᱰᱤ ᱠᱟᱜ ᱯᱮ᱾ ᱟᱨ ᱡᱩᱫᱤ ᱡᱟᱦᱟᱸᱭ ᱡᱟᱦᱟᱸᱭ ᱥᱟᱱᱛᱟᱲ ᱠᱚ ᱵᱟᱠᱷᱟᱱ ᱞᱟᱲᱠᱟ, ᱢᱩᱰᱟᱹ, ᱢᱟᱦᱞᱮ ᱡᱟᱦᱟᱸ ᱜᱮ ᱱᱟᱦᱟᱜ ᱢᱮᱱᱟᱜ ᱯᱮᱭᱟ, ᱡᱩᱫᱤ ᱥᱤᱴᱤᱡᱮᱱ ᱯᱮ ᱵᱟᱝ ᱠᱟᱱᱟ, ᱮᱱᱠᱷᱟᱱ ᱫᱚ ᱟᱯᱮ ᱱᱚᱣᱟ ᱫᱚ ᱡᱩᱜᱟᱹᱲ ᱫᱚ ᱵᱟᱭ ᱯᱟᱲᱟᱣ ᱟᱯᱮᱭᱟ᱾ ᱢᱮᱱᱠᱷᱟᱱ ᱱᱚᱣᱟ ᱫᱤᱥᱚᱢ ᱨᱮᱱ ᱢᱩᱬ ᱦᱚᱲ ᱠᱟᱱᱟᱢ ᱢᱮᱱᱛᱮ ᱟᱢ ᱪᱮᱫ ᱞᱮᱠᱟᱛᱮᱢ ᱯᱨᱚᱢᱟᱬᱚᱜᱼᱟ? ᱚᱱᱟ ᱦᱚᱸᱛᱚ ᱫᱚᱨᱠᱟᱨ ᱜᱮᱭᱟ ᱯᱨᱚᱢᱟᱬ᱾ ᱪᱮᱠᱟᱛᱮ ᱮᱱᱟᱝ ᱢᱟ ᱞᱟᱵᱷ ᱩᱴᱷᱟᱹᱣ ᱠᱟᱛᱮᱢ ᱥᱤᱴᱤᱡᱮᱱ ᱮᱱᱟ, ᱨᱟᱡᱽᱱᱤᱛᱤ ᱨᱮᱱᱟᱜ ᱯᱷᱟᱭᱫᱟ ᱠᱷᱟᱹᱛᱤᱨᱮᱢ ᱥᱤᱴᱤᱡᱮᱱ ᱮᱱᱟ, ᱪᱟᱹᱠᱨᱤ ᱨᱮᱱᱟᱜ ᱞᱟᱞᱚᱪ ᱠᱷᱟᱹᱛᱤᱨᱮᱢ ᱥᱤᱴᱤᱡᱮᱱ ᱮᱱᱟ, ᱟᱨᱦᱚᱸ ᱱᱚᱛᱮ ᱯᱷᱮᱨ ᱵᱮᱯᱟᱨ ᱨᱮ ᱢᱚᱡᱟᱢ ᱩᱴᱷᱟᱹᱣ ᱠᱮᱭᱟ᱾ ᱮᱱᱠᱷᱟᱱ ᱚᱱᱟ ᱠᱷᱟᱹᱛᱤᱨ ᱛᱮ ᱱᱟᱦᱟᱜ ᱛᱮᱦᱮᱧ ᱡᱟᱦᱟᱸ ᱛᱤᱱᱟᱹᱜ ᱦᱚᱲ ᱜᱮ ᱱᱟᱦᱟᱜ ᱟᱵᱚ ᱧᱮᱞ ᱯᱮ, ᱠᱚᱱᱥᱴᱤᱴᱤᱭᱩᱥᱚᱱ ᱮ ᱢᱮᱱᱮᱜᱼᱟ ᱡᱮ ᱡᱟᱦᱟᱸᱭ ᱠᱚᱠᱚ ᱥᱤᱴᱤᱡᱮᱱ ᱠᱟᱱᱟ ᱩᱱᱠᱩ ᱜᱮᱠᱚ ᱪᱟᱹᱠᱨᱤᱭᱟ, ᱡᱟᱦᱟᱸᱭ ᱦᱚᱲ ᱠᱚ ᱥᱤᱴᱤᱡᱮᱱ ᱠᱟᱱᱟ ᱩᱱᱠᱩ ᱜᱮᱠᱚ ᱨᱟᱡᱽᱱᱤᱛᱤᱭᱟ᱾ ᱠᱷᱟᱡ ᱡᱩᱫᱤ ᱟᱢᱮᱢ ᱨᱟᱡᱽᱱᱤᱛᱤ ᱦᱚᱸᱢ ᱨᱟᱡᱽᱱᱤᱛᱤᱭᱟ, ᱪᱟᱹᱠᱨᱤ ᱦᱚᱸᱢ ᱪᱟᱹᱠᱨᱤᱭᱮᱜᱼᱟ, ᱮᱱᱠᱷᱟᱱ ᱫᱚ ᱟᱢ ᱥᱤᱭᱳᱨ ᱮᱢ ᱥᱤᱴᱤᱡᱮᱱ ᱠᱟᱱ ᱜᱮᱭᱟ᱾ ᱮᱱᱠᱷᱟᱱ ᱥᱤᱴᱤᱡᱮᱱ ᱠᱟᱱ ᱠᱷᱟᱱ ᱫᱚ ᱟᱢ ᱫᱚ ᱯᱨᱚᱢᱟᱬ ᱡᱩᱜᱟᱹᱲ ᱦᱩᱭᱟᱢ ᱜᱮᱭᱟ᱾ ᱟᱨ ᱡᱩᱜᱟᱹᱲ ᱞᱮᱱ ᱮᱱᱟᱝ ᱱᱚᱣᱟ ᱫᱤᱥᱚᱢ ᱨᱮᱢ ᱛᱟᱦᱮᱸ ᱫᱟᱲᱮᱭᱟᱜᱼᱟ᱾ ᱡᱩᱫᱤ ᱵᱟᱢ ᱡᱩᱜᱟᱹᱲᱟ, ᱮᱱᱠᱷᱟᱱ ᱫᱚ ᱱᱚᱣᱟ ᱫᱤᱥᱚᱢ ᱨᱮᱫᱚ ᱵᱟᱠᱚ ᱫᱚᱦᱚ ᱢᱮᱭᱟ᱾ ᱤᱱᱟᱹ ᱜᱮ ᱱᱟᱦᱟᱜ ᱠᱟᱛᱷᱟ ᱫᱚ᱾ ᱟᱨ ᱱᱚᱣᱟ ᱵᱟᱫ ᱫᱚ ᱪᱮᱫ ᱪᱮᱫ ᱩᱯᱟᱹᱭ ᱢᱮᱱᱟᱜᱼᱟ, ᱦᱚᱨᱟ ᱢᱮᱱᱟᱜᱼᱟ, ᱚᱱᱟ ᱫᱚ ᱱᱤᱡᱮ ᱱᱤᱡᱮ ᱛᱮᱜᱮ ᱵᱚᱱ ᱥᱮᱸᱫᱽᱨᱟᱭᱟ᱾ ᱫᱤᱥᱚᱢ ᱨᱮ ᱟᱹᱰᱤ ᱦᱚᱲ ᱠᱚ ᱥᱮᱸᱫᱽᱨᱟᱭᱮᱜᱼᱟ, ᱚᱠᱟ ᱞᱮᱠᱟᱛᱮ ᱱᱚᱣᱟ ᱫᱤᱥᱚᱢ ᱨᱮ ᱤᱧᱤᱧ ᱛᱟᱦᱮᱱᱟ, ᱚᱱᱟ ᱫᱚ ᱟᱠᱚ ᱡᱚᱛᱚ ᱱᱤᱡᱮᱨᱟᱜ ᱯᱟᱸᱭᱛᱟᱨᱟ ᱠᱚ ᱞᱟᱜᱟᱣ ᱟᱠᱟᱜᱼᱟ᱾ ᱚᱠᱚᱭ ᱪᱮᱫ ᱠᱚ ᱪᱤᱠᱟᱹᱭᱟ, ᱪᱮᱫ ᱵᱟᱠᱚ ᱪᱤᱠᱟᱹᱭᱟ, ᱚᱱᱟ ᱫᱚ ᱟᱠᱚ ᱠᱚ ᱵᱟᱰᱟᱭᱟ᱾ ᱢᱮᱱᱠᱷᱟᱱ ᱡᱩᱫᱤ ᱵᱟᱢ ᱯᱨᱚᱢᱟᱬ ᱫᱟᱲᱮᱭᱟᱫᱟ, ᱮᱱᱠᱷᱟᱱ ᱫᱚ ᱴᱷᱤᱠᱟᱹᱭ ᱢᱮ, ᱟᱢ ᱫᱚ ᱥᱤᱭᱳᱨ ᱱᱟᱦᱟᱜ ᱮᱢ ᱰᱤᱴᱮᱱᱚᱜ ᱠᱟᱱᱟ, ᱚᱱᱟ ᱨᱮᱫᱚ ᱪᱮᱫ ᱰᱟᱣᱩᱴ ᱜᱮ ᱵᱟᱹᱱᱩᱜᱼᱟ᱾ ᱫᱮᱵᱟᱥᱤᱥ ᱵᱟᱹᱵᱩ᱾ ᱮᱠᱟᱞ ᱜᱚᱝᱠᱮ, ᱵᱩᱡᱷᱟᱹᱣ ᱮᱱᱟ᱾ ᱮᱱᱠᱷᱟᱱ ᱚᱠᱛᱚ ᱦᱚᱸ ᱦᱩᱭ ᱤᱫᱤᱭᱮᱱᱟ᱾ ᱦᱟᱯᱮᱱ ᱫᱟᱨᱟᱢ ᱨᱮ ᱱᱚᱣᱟ ᱠᱚ ᱤᱫᱤ ᱠᱟᱛᱮᱫ ᱟᱨᱦᱚᱸ ᱵᱚᱱ ᱠᱟᱛᱷᱟᱜᱼᱟ᱾ ᱛᱤᱱᱟᱹᱜ ᱜᱮ ᱱᱚᱣᱟ ᱥᱩᱨ ᱤᱫᱤᱜ ᱠᱟᱱᱟ, ᱦᱚᱲ ᱛᱟᱞᱟᱨᱮ ᱯᱨᱚᱵᱞᱮᱢ ᱦᱮᱡ ᱤᱫᱤᱜᱼᱟ᱾ ᱯᱨᱚᱵᱞᱮᱢ ᱡᱚᱠᱷᱚᱱ ᱜᱮ ᱦᱤᱡᱩᱜᱼᱟ, ᱡᱚᱠᱷᱚᱱ ᱜᱮ ᱟᱱᱟᱴ ᱦᱤᱡᱩᱜᱼᱟ, ᱟᱨᱦᱚᱸ ᱠᱟᱛᱷᱟ ᱥᱟᱢᱟᱝ ᱨᱮ ᱦᱤᱡᱩᱜᱼᱟ, ᱚᱱᱟ ᱛᱟᱭᱚᱢ ᱟᱨᱦᱚᱸ ᱱᱚᱣᱟ ᱠᱚ ᱤᱫᱤ ᱠᱟᱛᱮ ᱵᱚᱱ ᱪᱚᱨᱪᱟᱭᱟ᱾ ᱢᱟ ᱮᱱᱠᱷᱟᱱ ᱛᱮᱦᱮᱧ ᱫᱷᱟᱹᱵᱤᱡ ᱫᱚ ᱱᱩᱱᱟᱹᱜ ᱜᱮ᱾ ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱟᱨ ᱡᱟᱦᱟᱸ ᱵᱤᱪᱟᱹᱨ ᱫᱷᱟᱨᱟ, SIR ᱤᱫᱤ ᱠᱟᱛᱮ ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱦᱟᱯᱮᱱ ᱫᱟᱨᱟᱢ ᱨᱮ ᱟᱨᱦᱚᱸ ᱵᱚᱱ ᱧᱟᱯᱟᱢᱟ᱾ ᱵᱷᱚᱵᱮᱱᱫᱨᱚ ᱜᱚᱝᱠᱮ, ᱢᱟ ᱮᱱᱠᱷᱟᱱ ᱚᱠᱛᱚ ᱮᱢ ᱞᱟᱹᱜᱤᱫ ᱥᱮ ᱟᱢᱟᱜ ᱡᱟᱦᱟᱸ ᱵᱤᱪᱟᱹᱨ ᱫᱷᱟᱨᱟ ᱥᱟᱢᱟᱝ ᱞᱟᱹᱜᱤᱫ ᱟᱭᱢᱟ ᱥᱟᱨᱦᱟᱣ ᱥᱟᱶᱛᱮ ᱡᱚᱦᱟᱨ᱾ ᱡᱚᱦᱟᱨ, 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 ᱡᱚᱦᱟᱨ᱾